ᱤᱥᱥᱚᱨᱮ ᱥᱟᱨᱦᱟᱣ ᱠᱚᱢᱟ, ᱮᱱᱛᱮᱫ ᱩᱱᱤᱭᱟᱜ ᱫᱩᱞᱟᱹᱲ ᱟᱨ ᱩᱱᱤᱭᱟᱜ ᱫᱟᱭᱟ ᱫᱚ ᱛᱮᱦᱮᱧ ᱦᱚᱸ ᱟᱹᱰᱤ ᱟᱹᱰᱤ ᱵᱟᱹᱲᱛᱤ ᱢᱮᱱᱟᱜ ᱛᱟᱭᱟ ᱟᱵᱚ ᱞᱟᱹᱜᱤᱫ᱾ ᱟᱨ ᱟᱭᱟᱜ ᱠᱟᱛᱷᱟ ᱛᱮ ᱟᱵᱚᱭ ᱪᱮᱸᱜᱷᱟᱣᱮᱫ ᱵᱚᱱ ᱠᱟᱱᱟ, ᱟᱨ ᱫᱤᱱᱟᱹᱢ ᱦᱤᱞᱳᱜ ᱟᱭᱟᱜ ᱠᱟᱛᱷᱟ ᱛᱮ ᱟᱵᱚᱭ ᱩᱥᱠᱩᱨᱮᱫ ᱵᱚᱱ ᱠᱟᱱᱟ᱾ ᱱᱚᱣᱟ ᱜᱮ ᱩᱱᱤᱭᱟᱜ ᱢᱟᱨᱟᱝ ᱫᱩᱞᱟᱹᱲ ᱟᱨ ᱫᱟᱭᱟ ᱫᱚ ᱠᱟᱱᱟ, ᱟᱨᱮ ᱡᱚᱜᱟᱲ ᱠᱟᱜ ᱵᱚᱱᱟ᱾ ᱤᱧ ᱜᱮ ᱟᱯᱮ ᱨᱮᱱ ᱵᱚᱭᱦᱟ ᱯᱭᱟᱨᱮᱞᱟᱞ ᱢᱟᱨᱟᱱᱰᱤ, ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱨᱮ ᱱᱚᱣᱟ ᱤᱧᱟᱹᱜ ᱢᱚᱱ ᱚᱱᱛᱚᱨ ᱠᱷᱚᱱ ᱟᱹᱰᱤ ᱠᱷᱟᱹᱱᱫᱽᱨᱤᱧ ᱫᱩᱞᱟᱹᱲ ᱛᱮ ᱟᱹᱰᱤ ᱨᱟᱹᱥᱠᱟᱹ ᱥᱟᱞᱟᱜ ᱟᱯᱮ ᱡᱚᱛᱚ ᱠᱚ ᱱᱤᱛᱚᱜ ᱤᱧ ᱟᱛᱟᱝ ᱫᱟᱨᱟᱢᱮᱫ ᱯᱮ ᱠᱟᱱᱟ᱾ ᱡᱚᱛᱚ ᱠᱚ ᱤᱧ ᱟᱨ ᱤᱧᱟᱹᱜ ᱴᱤᱢ ᱥᱮᱫ ᱠᱷᱚᱱ ᱡᱤᱥᱩ ᱢᱟᱨᱟᱝ, ᱡᱟᱭ ᱢᱟᱹᱥᱤ ᱠᱤ᱾ ᱟᱥᱚᱜ ᱠᱟᱹᱱᱟᱹᱧ ᱟᱯᱮ ᱡᱚᱛᱚ ᱦᱚᱲ ᱢᱚᱡᱽ ᱟᱨ ᱱᱟᱯᱟᱭ ᱜᱮ ᱢᱮᱱᱟᱜ ᱯᱮᱭᱟ᱾ ᱛᱤᱱᱟᱹᱜ ᱫᱚ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱯᱮ ᱥᱟᱵᱥᱠᱨᱟᱭᱤᱵ ᱠᱟᱜ, ᱟᱯᱮ ᱡᱚᱛᱚ ᱢᱚᱡᱽ ᱜᱮ ᱢᱮᱱᱟᱜ ᱯᱮᱭᱟ, ᱤᱥᱥᱚᱨᱮ ᱫᱟᱭᱟᱣ ᱠᱟᱜ ᱯᱮᱭᱟ᱾ ᱟᱨ ᱛᱤᱦᱤᱧ ᱫᱚ ᱛᱤᱱᱟᱹᱜ ᱡᱟᱣᱜᱮ ᱱᱚᱣᱟ ᱨᱮᱜᱩᱞᱟᱨ ᱵᱷᱤᱰᱤᱭᱳ ᱯᱮ ᱧᱮᱞᱮᱫ ᱠᱟᱱ, ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱨᱮᱭᱟᱜ ᱵᱷᱤᱰᱤᱭᱳ ᱠᱚᱯᱮ ᱧᱮᱞᱮᱫ ᱠᱟᱱ, ᱡᱚᱛᱚ ᱤᱥᱥᱚᱨᱮ ᱫᱟᱭᱟᱣ ᱠᱟᱜ ᱯᱮᱭᱟ᱾ ᱟᱨ ᱛᱤᱦᱤᱧ ᱫᱚ ᱛᱤᱱᱟᱹᱜ ᱯᱷᱳᱱ ᱠᱟᱛᱮ ᱟᱞᱮ ᱴᱷᱮᱡ ᱧᱩᱛᱩᱢ ᱯᱮ ᱚᱞ ᱦᱚᱪᱚ ᱠᱟᱜᱼᱟ ᱥᱮ ᱯᱮ ᱱᱮᱦᱚᱨ ᱠᱟᱜᱼᱟ ᱢᱤᱫᱴᱮᱡ ᱵᱤᱥᱮᱥ ᱠᱚᱭ ᱡᱚᱝ ᱞᱟᱹᱜᱤᱫ, ᱟᱯᱮ ᱦᱚᱸ ᱡᱚᱛᱚ ᱤᱥᱥᱚᱨᱮ ᱫᱟᱭᱟᱣ ᱠᱟᱜ ᱯᱮᱭᱟ ᱟᱨ ᱢᱚᱡᱽ ᱜᱮ ᱢᱮᱱᱟᱜ ᱯᱮᱭᱟ᱾ ᱟᱨ ᱠᱟᱹᱴᱤᱡ ᱠᱟᱹᱴᱤᱡ ᱚᱠᱟ ᱢᱩᱥᱠᱤᱞ ᱨᱮᱯᱮ ᱯᱟᱲᱟᱣ ᱟᱠᱟᱱ ᱠᱷᱟᱡ, ᱡᱚᱛᱚ ᱠᱚᱛᱮ ᱵᱚᱱ ᱠᱚᱭ ᱡᱚᱝᱟ ᱡᱮᱢᱚᱱ ᱤᱥᱥᱚᱨ ᱫᱚ ᱟᱯᱮ ᱵᱟᱧᱪᱟᱣ ᱯᱮ ᱟᱨ ᱚᱣᱟᱨ ᱯᱮ᱾ ᱟᱫᱚ ᱛᱮᱦᱮᱧᱟᱜ ᱵᱷᱤᱰᱤᱭᱳ ᱨᱮ ᱤᱧᱤᱧ ᱞᱟᱹᱭ ᱵᱚᱱᱟ ᱥᱮ ᱵᱚᱱ ᱵᱟᱰᱟᱭᱟ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ, ᱱᱚᱣᱟ ᱡᱤᱭᱚᱱ ᱨᱮ ᱚᱠᱟᱴᱟᱜ ᱦᱚᱨ ᱛᱮ, ᱚᱠᱟᱴᱟᱜ ᱰᱟᱦᱟᱨ ᱛᱮ ᱛᱮᱦᱮᱧ ᱟᱢᱮᱢ ᱛᱟᱲᱟᱢ ᱫᱟ? ᱥᱚᱥᱛᱚᱨ ᱮ ᱢᱮᱱᱫᱟ ᱵᱟᱨᱭᱟ ᱰᱟᱦᱟᱨ ᱢᱮᱱᱟᱜᱼᱟ, ᱢᱤᱫᱴᱮᱡ ᱫᱚ ᱚᱥᱟᱨ ᱰᱟᱦᱟᱨ ᱟᱨ ᱢᱤᱫᱴᱮᱡ ᱫᱚ ᱥᱟᱠᱲᱟ ᱰᱟᱦᱟᱨ᱾ ᱚᱱᱟ ᱵᱟᱨᱭᱟ ᱰᱟᱦᱟᱨ ᱢᱩᱫᱽᱨᱮ ᱚᱠᱟᱴᱟᱜ ᱰᱟᱦᱟᱨ ᱨᱮ ᱟᱢᱮᱢ ᱛᱟᱲᱟᱢ ᱫᱟ ᱟᱨ ᱚᱠᱟᱴᱟᱜ ᱰᱟᱦᱟᱨ ᱫᱚ ᱚᱠᱟ ᱥᱮᱫ ᱪᱟᱞᱟᱣ ᱠᱟᱱᱟ ᱟᱨ ᱚᱠᱟᱴᱟᱜ ᱰᱟᱦᱟᱨ ᱨᱮᱫᱚ ᱛᱤᱱᱟᱹᱜ ᱦᱚᱲ ᱠᱚ ᱛᱟᱲᱟᱢ ᱫᱟ, ᱱᱚᱣᱟ ᱵᱟᱵᱚᱛ ᱨᱮ ᱵᱚᱱ ᱵᱟᱰᱟᱭᱟ᱾ ᱟᱫᱚ ᱢᱟ ᱵᱷᱤᱰᱤᱭᱳ ᱢᱟ ᱢᱩᱪᱟᱹᱫ ᱦᱟᱹᱵᱤᱡ ᱧᱮᱞ ᱢᱮ, ᱟᱞᱚᱢ ᱥᱠᱤᱯ ᱜᱚᱫ ᱠᱟᱜᱼᱟ᱾ ᱟᱨ ᱡᱮᱢᱚᱱ ᱢᱚᱡᱽ ᱛᱮᱢ ᱵᱟᱰᱟᱭ ᱫᱟᱲᱮᱭᱟᱜ ᱥᱮ ᱢᱟᱹᱥᱤ ᱡᱤᱭᱚᱱ ᱨᱮ ᱢᱤᱫᱴᱮᱡ ᱡᱟᱢᱟᱲᱚᱜ ᱨᱮᱭᱟᱜ ᱟᱫᱷᱟᱨ ᱦᱩᱭᱩᱜ ᱛᱟᱢᱟ᱾ ᱟᱫᱚᱧ ᱢᱮᱱ ᱠᱮᱭᱟ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱠᱷᱚᱡ ᱡᱟᱣᱜᱮ ᱛᱤᱱᱟᱹᱜ ᱫᱚ ᱯᱷᱳᱱ ᱠᱟᱛᱮ ᱧᱩᱛᱩᱢ ᱯᱮ ᱚᱞ ᱦᱚᱪᱚ ᱟᱠᱟᱫ ᱟᱞᱮᱭᱟᱜ ᱴᱤᱢ ᱨᱮ, ᱟᱯᱮ ᱡᱚᱛᱚ ᱞᱟᱹᱜᱤᱫ ᱵᱤᱥᱮᱥ ᱠᱚᱭ ᱡᱚᱝ ᱦᱩᱭᱩᱜ ᱠᱟᱱᱟ ᱟᱞᱮᱭᱟᱜ ᱴᱤᱢ ᱨᱮ᱾ ᱟᱞᱮ ᱟᱨ ᱟᱞᱮᱭᱟᱜ ᱴᱤᱢ ᱨᱮᱱ ᱡᱟᱣᱜᱮ ᱥᱤᱧ ᱧᱤᱫᱟᱹ ᱠᱚᱭ ᱡᱚᱝ ᱨᱮ ᱡᱟᱢᱟᱲ ᱠᱟᱱ ᱞᱮ ᱛᱟᱦᱮᱱ ᱠᱟᱱᱟ, ᱡᱮᱢᱚᱱ ᱟᱵᱚ ᱢᱟᱹᱥᱤ ᱵᱚᱭᱦᱟ ᱢᱤᱥᱨᱟ ᱠᱚ ᱤᱥᱥᱚᱨ ᱵᱟᱵᱟ ᱫᱚ ᱟᱭᱟᱜ ᱫᱟᱭᱟ ᱞᱟᱛᱟᱨ ᱨᱮ ᱫᱚᱦᱚ ᱠᱚ, ᱥᱮ ᱩᱱᱤ ᱴᱷᱮᱡ ᱛᱮᱦᱮᱧ ᱠᱚ ᱛᱤᱱᱟᱹᱜ ᱠᱚ ᱟᱨᱚᱡᱚᱜ ᱠᱟᱱᱟ, ᱟᱭᱟᱜ ᱫᱟᱭᱟ ᱞᱟᱛᱟᱨ ᱨᱮ ᱫᱚᱦᱚ ᱠᱚ᱾ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱨᱮᱭᱟᱜ ᱵᱷᱤᱰᱤᱭᱳ ᱠᱚ ᱟᱨᱦᱚᱸ ᱫᱤᱱᱟᱹᱢ ᱫᱤᱱ ᱧᱟᱢ ᱥᱟᱱᱟᱭᱮᱫ ᱢᱮ ᱠᱷᱟᱡ, ᱥᱮ ᱚᱱᱟ ᱤᱥᱥᱚᱨ ᱨᱮ ᱡᱟᱢᱟᱲᱚᱜ ᱥᱟᱱᱟᱭᱮᱫ ᱢᱮ ᱠᱷᱟᱡ, ᱢᱟ ᱱᱚᱣᱟ ᱴᱤᱢ ᱥᱟᱵᱥᱠᱨᱟᱭᱤᱵ ᱠᱟᱜ ᱢᱮ ᱟᱨ ᱚᱱᱟ ᱵᱮᱞ ᱟᱭᱠᱚᱱ ᱵᱟᱴᱚᱱ ᱢᱮᱱᱟᱜᱼᱟ, ᱚᱱᱟ ᱫᱚ ᱚᱞ ᱨᱮ ᱥᱤᱞᱮᱠᱴ ᱠᱟᱢ, ᱡᱮᱢᱚᱱ ᱡᱚᱛᱚ ᱵᱷᱤᱰᱤᱭᱳ ᱟᱢᱮᱢ ᱧᱟᱢ ᱠᱚ᱾ ᱟᱫᱚ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱵᱚᱱ ᱧᱮᱞᱟ᱾ ᱥᱟᱹᱨᱤ ᱜᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ, ᱱᱚᱣᱟ ᱡᱤᱭᱚᱱ ᱨᱮ, ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱵᱟᱨᱭᱟ ᱰᱟᱦᱟᱨ ᱢᱮᱱᱟᱜᱼᱟ᱾ ᱢᱤᱫᱴᱤᱡ ᱫᱚ ᱚᱥᱟᱨ ᱰᱟᱦᱟᱨ ᱟᱨ ᱢᱤᱫᱴᱤᱡ ᱫᱚ ᱥᱟᱠᱲᱟ ᱰᱟᱦᱟᱨ᱾ ᱟᱫᱚ ᱚᱱᱟ ᱵᱟᱵᱚᱛ ᱨᱮ ᱛᱮᱦᱮᱧ ᱥᱚᱥᱛᱚᱨ ᱪᱮᱫ ᱮ ᱢᱮᱱᱫᱟ, ᱫᱮᱞᱟ ᱵᱚᱱ ᱯᱟᱲᱦᱟᱣᱟ᱾ ᱵᱟᱭᱵᱮᱞ ᱠᱷᱚᱱ ᱢᱤᱫᱴᱮᱡ ᱯᱟᱴ ᱵᱚᱱ ᱯᱟᱲᱦᱟᱣᱟ ᱟᱨ ᱚᱱᱟ ᱫᱚᱵᱚᱱ ᱧᱟᱢᱟ ᱵᱷᱟᱹᱜᱤ ᱥᱚᱢᱵᱟᱫ ᱢᱟᱛᱷᱟᱭ ᱚᱞ ᱟᱠᱟᱫ 7 ᱦᱟᱹᱴᱤᱧ, ᱯᱟᱲᱦᱟᱣ ᱛᱮᱫ ᱫᱚ 13 ᱠᱟᱹᱞᱤ ᱟᱨ 14 ᱠᱟᱹᱞᱤ᱾ ᱚᱸᱰᱮ ᱱᱚᱝᱠᱟ ᱚᱞ ᱟᱠᱟᱱᱟ, ᱥᱟᱠᱲᱟ ᱫᱩᱣᱟᱹᱨ ᱛᱮ ᱵᱚᱞᱚᱜ ᱯᱮ, ᱮᱱᱛᱮ ᱱᱚᱥᱴᱚᱜ ᱥᱮᱡᱟᱜ ᱫᱩᱣᱟᱹᱨ ᱫᱚ ᱚᱥᱟᱨ ᱟᱨ ᱦᱚᱨ ᱫᱚ ᱯᱷᱟᱭᱞᱟᱣ ᱜᱮᱭᱟ, ᱟᱨ ᱚᱱᱟᱛᱮ ᱵᱚᱞᱚᱜ ᱦᱚᱲ ᱫᱚᱠᱚ ᱟᱹᱰᱤ ᱩᱛᱟᱹᱨᱟ᱾ ᱮᱱᱛᱮ ᱡᱤᱭᱚᱱ ᱥᱮᱡᱟᱜ ᱫᱩᱣᱟᱹᱨ ᱫᱚ ᱥᱟᱠᱲᱟ ᱜᱮᱭᱟ, ᱟᱨ ᱦᱚᱨ ᱫᱚ ᱥᱩᱬᱩᱡ ᱜᱮᱭᱟ, ᱟᱨ ᱚᱱᱟ ᱠᱚ ᱧᱟᱢᱮᱫ ᱦᱚᱲ ᱫᱚᱠᱚ ᱛᱷᱚᱲᱟ ᱜᱮᱭᱟ᱾ ᱱᱚᱰᱮ ᱵᱟᱨᱭᱟ ᱦᱚᱨ ᱵᱟᱵᱚᱛ ᱨᱮ, ᱵᱟᱨᱭᱟ ᱰᱟᱦᱟᱨ ᱵᱟᱵᱚᱛ ᱨᱮ ᱚᱞ ᱟᱠᱟᱱᱟ᱾ ᱢᱤᱫᱴᱤᱡ ᱚᱥᱟᱨ ᱰᱟᱦᱟᱨ, ᱟᱨ ᱚᱱᱟ ᱚᱥᱟᱨ ᱰᱟᱦᱟᱨ ᱫᱚ ᱱᱚᱥᱴᱚᱜ ᱥᱮᱡ ᱪᱟᱞᱟᱜ ᱠᱟᱱᱟ, ᱟᱨ ᱚᱱᱟᱛᱮ ᱪᱟᱞᱟᱜ ᱦᱚᱲ ᱫᱚᱠᱚ ᱟᱹᱰᱤ ᱩᱛᱟᱹᱨᱟ᱾ ᱮᱱᱛᱮ ᱚᱥᱟᱨ ᱰᱟᱦᱟᱨ ᱫᱚ ᱮᱠᱫᱚᱢ ᱚᱥᱟᱨ, ᱮᱠᱫᱚᱢ ᱦᱟᱭᱣᱮ ᱥᱟᱱᱥᱟᱱᱟᱣ ᱠᱟᱛᱮ ᱮᱠᱫᱚᱢ ᱮᱢ ᱪᱟᱞᱟᱣ ᱜᱚᱫᱚᱜᱼᱟ, ᱢᱤᱫ ᱜᱷᱟᱹᱲᱤ ᱛᱮᱢ ᱪᱟᱞᱟᱣ ᱜᱚᱫᱚᱜᱼᱟ᱾ ᱢᱮᱱᱠᱷᱟᱱ ᱢᱮᱱᱫᱟ ᱢᱩᱪᱟᱹᱫ ᱨᱮᱫᱚ ᱪᱮᱫ? ᱱᱚᱥᱴᱚᱜ ᱦᱮᱱᱟᱜᱼᱟ, ᱡᱤᱭᱚᱱ ᱱᱚᱥᱴᱚᱜᱼᱟ᱾ ᱟᱨ ᱚᱱᱟ ᱦᱚᱨ ᱨᱮ ᱟᱹᱰᱤ ᱩᱛᱟᱹᱨ ᱦᱚᱲ, ᱰᱷᱮᱨ ᱦᱚᱲ ᱠᱚ ᱪᱟᱞᱟᱜ ᱠᱟᱱᱟ ᱚᱱᱛᱮ ᱜᱮ, ᱟᱹᱰᱤ ᱰᱷᱮᱨ ᱦᱚᱲ ᱠᱚ ᱪᱟᱞᱟᱜ ᱠᱟᱱᱟ ᱚᱱᱟ ᱱᱚᱥᱴᱚᱜ ᱥᱮᱡ ᱜᱮ᱾ ᱵᱟᱭᱵᱮᱞ ᱛᱮᱦᱮᱧ ᱮ ᱜᱚᱦᱟᱭᱫᱟ᱾ ᱟᱨᱮ ᱢᱮᱱᱫᱟ, ᱡᱤᱭᱚᱱ ᱥᱮᱡ ᱪᱟᱞᱟᱜ ᱠᱟᱱ ᱚᱠᱟ ᱦᱚᱨ ᱫᱚ, ᱚᱱᱟ ᱫᱚ ᱥᱟᱠᱲᱟ ᱜᱮᱭᱟ, ᱦᱚᱨ ᱛᱮᱫ ᱫᱚ ᱥᱩᱬᱩᱡ ᱜᱮᱭᱟ, ᱟᱨ ᱚᱱᱟ ᱠᱚ ᱧᱟᱢᱮᱫ ᱠᱟᱱ ᱦᱚᱲ ᱫᱚ ᱛᱷᱚᱲᱟ ᱜᱮᱭᱟ ᱠᱚ᱾ ᱛᱚᱵᱮ ᱛᱤᱦᱤᱧ ᱱᱚᱰᱮ ᱧᱮᱞ ᱦᱩᱭ ᱞᱮᱱ ᱠᱷᱟᱡ, ᱵᱤᱪᱟᱨ ᱵᱤᱢᱟᱹᱨᱥ ᱞᱮᱠᱷᱟᱡ ᱱᱚᱰᱮ, ᱛᱚᱵᱮ ᱡᱤᱭᱚᱱ ᱥᱮᱡ ᱜᱮ ᱟᱵᱚ ᱫᱚ ᱪᱟᱞᱟᱜ ᱥᱟᱱᱟ ᱵᱚᱱᱟ᱾ ᱱᱚᱣᱟ ᱫᱷᱟᱹᱨᱛᱤ ᱵᱟᱹᱜᱤᱭᱟᱜ ᱛᱟᱭᱚᱢ, ᱱᱚᱣᱟ ᱫᱷᱟᱹᱨᱛᱤ ᱨᱮᱢᱟ ᱠᱚᱢ ᱥᱮ ᱠᱚᱢ 70 ᱵᱚᱪᱷᱚᱨ, 80 ᱵᱚᱪᱷᱚᱨ, ᱤᱱᱟᱹ ᱵᱟᱫ ᱨᱮ ᱱᱚᱣᱟ ᱫᱷᱟᱹᱨᱛᱤ ᱵᱟᱹᱜᱤᱭᱟᱜ ᱦᱩᱭᱩᱜᱼᱟ᱾ ᱟᱫᱚ ᱛᱤᱦᱤᱧ ᱟᱢ ᱢᱚᱡᱽ ᱮᱢ ᱠᱟᱹᱢᱤᱭᱮᱫ ᱠᱟᱱ ᱠᱷᱟᱡ, ᱟᱢ ᱤᱥᱥᱚᱨᱮᱢ ᱜᱩᱱ ᱢᱟᱱᱟᱣ ᱰᱚᱵᱚᱜ ᱡᱚᱦᱟᱨᱟᱭ ᱠᱟᱱ ᱠᱷᱟᱡ, ᱟᱢ ᱤᱥᱥᱚᱨᱮᱢ ᱢᱟᱱᱚᱛ ᱫᱮ ᱠᱟᱱ ᱠᱷᱟᱡ, ᱟᱢ ᱤᱥᱥᱚᱨᱟᱜ ᱠᱟᱛᱷᱟ ᱠᱚᱢ ᱟᱸᱡᱚᱢᱮᱫ ᱠᱟᱱ ᱠᱷᱟᱡ, ᱱᱚᱜᱼᱚᱭ ᱛᱤᱦᱤᱧ ᱱᱚᱣᱟ ᱵᱷᱤᱰᱤᱭᱳ ᱦᱚᱛᱮ ᱛᱮ ᱤᱥᱚᱨᱟᱜ ᱠᱟᱛᱷᱟ ᱟᱢᱮᱢ ᱟᱸᱡᱚᱢᱮᱫ ᱠᱟᱱ, ᱟᱨᱮᱢ ᱵᱤᱥᱣᱟᱹᱥᱚᱜ ᱠᱟᱱ, ᱟᱨ ᱚᱱᱟ ᱞᱮᱠᱟᱢ ᱪᱟᱞᱟᱜ ᱠᱟᱱ ᱛᱤᱦᱤᱧ, ᱟᱨ ᱩᱱᱤᱭᱟᱜ ᱠᱟᱛᱷᱟ ᱠᱚᱢ ᱫᱚᱦᱚᱭᱮᱫ ᱠᱟᱱ ᱟᱢᱟᱜ ᱢᱚᱱ ᱚᱱᱛᱚᱨ ᱨᱮ, ᱟᱢᱟᱜ ᱜᱷᱟᱨᱚᱸᱡᱽ ᱦᱚᱸ ᱚᱱᱠᱟ ᱥᱮᱢ ᱟᱹᱭᱩᱨᱮᱫ ᱠᱟᱱ ᱛᱤᱦᱤᱧ, ᱛᱚᱵᱮ ᱵᱩᱡᱷᱟᱹᱣ ᱢᱮ, ᱟᱢ ᱫᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱫᱚ ᱟᱢ ᱫᱚ ᱥᱟᱠᱲᱟ ᱦᱚᱨ ᱨᱮ ᱢᱮᱱᱟᱢᱟ, ᱥᱟᱠᱲᱟ ᱰᱟᱦᱟᱨ ᱛᱮᱢ ᱪᱟᱞᱟᱜ ᱠᱟᱱᱟ᱾ ᱮᱱᱛᱮ ᱚᱱᱟ ᱫᱚ ᱟᱢ ᱫᱚ ᱡᱤᱭᱚᱱ ᱥᱮᱫ ᱮᱢ ᱪᱟᱞᱟᱜᱼᱟ᱾ ᱱᱚᱣᱟ ᱨᱮ ᱫᱩᱠ ᱢᱩᱥᱠᱤᱞ ᱢᱮᱱᱟᱜ ᱜᱮᱭᱟ, ᱱᱚᱣᱟ ᱨᱮ ᱠᱚᱥᱴᱚ ᱢᱮᱱᱟᱜᱼᱟ, ᱱᱚᱣᱟ ᱨᱮ ᱯᱟᱨᱮᱥᱟᱱᱤ ᱠᱚ ᱢᱮᱱᱟᱜᱼᱟ, ᱢᱮᱱᱠᱷᱟᱱ ᱡᱤᱭᱚᱱ ᱥᱮᱫ ᱟᱢ ᱫᱚᱭ ᱤᱫᱤ ᱥᱮᱴᱮᱨ ᱢᱮᱭᱟ᱾ ᱟᱨ ᱡᱩᱫᱤ ᱟᱢ ᱫᱚ ᱞᱩᱪᱟᱹ ᱞᱟᱢᱚᱴ, ᱮᱲᱮ, ᱦᱟᱺᱰᱤ ᱯᱟᱹᱨᱣᱟᱹ ᱧᱩ, ᱦᱟᱹᱱᱤ ᱠᱩᱲᱤ ᱥᱟᱶ ᱫᱟᱬᱟᱱ, ᱦᱟᱹᱱᱤ ᱢᱟᱹᱭᱡᱤ ᱥᱟᱶ ᱫᱟᱬᱟᱱ, ᱞᱟᱴ ᱜᱷᱟᱴ ᱠᱟᱹᱢᱤ, ᱠᱩᱢᱵᱽᱲᱩ ᱰᱟᱹᱠᱩ, ᱦᱚᱲ ᱞᱩᱴ ᱟᱨ ᱵᱟᱹᱲᱤᱡᱟᱜ ᱟᱭᱢᱟ ᱩᱛᱟᱹᱨ ᱠᱟᱹᱢᱤ ᱠᱚᱨᱮᱢ ᱛᱟᱦᱮᱱ ᱠᱟᱱ ᱠᱷᱟᱡ, ᱟᱨ ᱟᱢᱟᱜ ᱯᱚᱭᱥᱟ ᱴᱟᱠᱟ ᱵᱟᱹᱲᱤᱡ ᱠᱟᱹᱢᱤ ᱥᱮᱫ ᱞᱟᱜᱟᱣ, ᱦᱟᱱᱛᱮ ᱱᱟᱛᱮ ᱨᱤᱛ ᱠᱷᱮᱛ ᱯᱚᱭᱥᱟ ᱵᱟᱹᱲᱤᱡ ᱵᱟᱹᱲᱤᱡᱟᱜ ᱠᱟᱹᱢᱤ ᱨᱮᱢ ᱞᱟᱜᱟᱣ ᱫᱟ, ᱛᱚᱵᱮ ᱚᱱᱠᱟ ᱫᱚ ᱟᱢ ᱵᱟᱰᱟᱭ ᱠᱟᱜ ᱢᱮ, ᱟᱢ ᱫᱚ ᱚᱥᱟᱨ ᱰᱟᱦᱟᱨ ᱨᱮ ᱟᱢ ᱫᱚ ᱛᱮᱦᱮᱧ ᱫᱚᱢ ᱛᱟᱲᱟᱢ ᱫᱟ᱾ ᱟᱨ ᱚᱥᱟᱨ ᱰᱟᱦᱟᱨ ᱨᱮᱫᱚ ᱟᱭᱢᱟ ᱦᱚᱲ ᱚᱱᱟ ᱨᱮᱫᱚ ᱠᱚ ᱪᱟᱞᱟᱜ ᱠᱟᱱᱟ᱾ ᱟᱫᱚ ᱚᱱᱟ ᱨᱮᱭᱟᱜ ᱢᱩᱪᱟᱹᱫ ᱛᱮᱫᱚ ᱪᱮᱫ ᱢᱮᱱᱟᱜᱼᱟ? ᱱᱚᱥᱴᱚᱜ ᱢᱮᱱᱟᱜᱼᱟ, ᱡᱤᱭᱚᱱ ᱫᱚ ᱱᱚᱥᱴᱚᱜᱼᱟ᱾ ᱛᱚᱵᱮ ᱛᱮᱦᱮᱧ ᱟᱵᱚ ᱞᱟᱹᱜᱤᱫ ᱟᱸᱥ ᱠᱟᱱᱟ ᱵᱚᱱ, ᱤᱥᱥᱚᱨ ᱵᱚᱱ ᱜᱩᱱ ᱢᱟᱱᱟᱣ ᱰᱚᱵᱚᱜ ᱡᱚᱦᱟᱨᱟᱭ ᱠᱟᱱᱟ, ᱛᱚᱵᱮ ᱟᱵᱚ ᱠᱷᱟᱹᱴᱤ ᱜᱮᱵᱚᱱ ᱟᱥᱚᱜ ᱠᱟᱱᱟ, ᱠᱷᱟᱹᱴᱤ ᱜᱮᱵᱚᱱ ᱟᱥᱚᱜ ᱠᱟᱱᱟ ᱡᱮ ᱠᱤ ᱤᱧ ᱫᱚ ᱡᱤᱭᱚᱱ ᱥᱮᱫ ᱤᱧ ᱪᱟᱞᱟᱜ᱾ ᱟᱫᱚ ᱛᱷᱚᱲᱟ ᱜᱟᱱ ᱢᱩᱥᱠᱤᱞ ᱟᱨ ᱠᱚᱥᱴᱚ ᱠᱚᱫᱚ ᱥᱟᱦᱟᱣ ᱦᱩᱭᱩᱜᱼᱟ, ᱛᱚᱵᱮ ᱡᱤᱭᱚᱱ ᱥᱮᱫ ᱮᱢ ᱪᱟᱞᱟᱣ ᱫᱟᱲᱮᱭᱟᱜᱼᱟ᱾ ᱤᱥᱥᱚᱨ ᱴᱷᱮᱱ ᱠᱚᱭ ᱡᱚᱝ ᱦᱩᱭᱩᱜᱼᱟ, ᱤᱥᱥᱚᱨ ᱞᱟᱹᱜᱤᱫ ᱮᱢ ᱦᱩᱭᱩᱜᱼᱟ, ᱤᱥᱥᱚᱨ ᱞᱟᱹᱜᱤᱫ ᱢᱚᱱ ᱚᱱᱛᱚᱨ ᱮᱢ ᱦᱩᱭᱩᱜᱼᱟ᱾ ᱤᱥᱥᱚᱨ ᱵᱟᱵᱟ ᱟᱵᱚᱣᱟᱜ ᱛᱚᱱ ᱢᱚᱱ ᱫᱷᱚᱱ ᱛᱮ ᱤᱥᱥᱚᱨ ᱵᱟᱵᱟ ᱵᱚᱱ ᱥᱟᱢᱟᱝ ᱮᱭᱟ ᱟᱨ ᱩᱱᱤ ᱵᱚᱱ ᱜᱩᱱ ᱢᱟᱱᱟᱣ ᱰᱚᱵᱚᱜ ᱡᱚᱦᱟᱨ ᱮᱭᱟ᱾ ᱱᱚᱝᱠᱟ ᱞᱮᱠᱟᱛᱮ ᱟᱵᱚᱣᱟᱜ ᱡᱚᱛᱚᱣᱟᱜ ᱮ ᱧᱮᱞ ᱮᱫᱟ, ᱟᱵᱚᱣᱟᱜ ᱢᱚᱱ, ᱟᱵᱚᱣᱟᱜ ᱦᱚᱲᱢᱚ ᱦᱟᱹᱴᱤᱧ, ᱟᱵᱚᱣᱟᱜ ᱫᱷᱚᱱ ᱫᱚᱞᱚᱛ ᱤᱥᱥᱚᱨ ᱞᱟᱹᱜᱤᱫ ᱵᱚᱱ ᱥᱟᱢᱟᱝᱟ ᱟᱨ ᱩᱱᱤ ᱵᱚᱱ ᱜᱩᱱ ᱢᱟᱱᱟᱣ ᱰᱚᱵᱚᱜ ᱡᱚᱦᱟᱨ ᱮᱭᱟ᱾ ᱱᱚᱝᱠᱟ ᱞᱮᱠᱟᱛᱮ ᱩᱱᱤᱭᱟᱜ ᱵᱷᱚᱨ ᱟᱨ ᱥᱟᱹᱜᱟᱹᱭ ᱠᱚᱵᱚᱱ ᱟᱛᱟᱝᱟ᱾ ᱮᱱᱛᱮ ᱟᱫᱚ ᱡᱤᱭᱚᱱ ᱥᱮᱫ ᱵᱚᱱ ᱪᱟᱞᱟᱜᱼᱟ᱾ ᱢᱮᱛᱟᱜ ᱢᱮ, ᱟᱵᱚ ᱫᱚ ᱥᱟᱠᱲᱟ ᱰᱟᱦᱟᱨ ᱥᱮᱫ ᱪᱟᱞᱟᱜ ᱨᱮᱱ ᱜᱤᱫᱽᱨᱟᱹ ᱠᱚ ᱠᱟᱱᱟ ᱵᱚᱱ, ᱩᱱᱤ ᱨᱮᱱ ᱵᱟᱪᱷᱟᱣ ᱵᱷᱮᱜᱟᱨ ᱜᱤᱫᱽᱨᱟᱹ ᱠᱚ ᱠᱟᱱᱟ ᱵᱚᱱ᱾ ᱟᱫᱚ ᱛᱤᱦᱤᱧ ᱦᱚᱸ ᱫᱩᱞᱟᱹᱲᱤᱭᱟᱹ ᱵᱚᱭᱦᱟ ᱢᱤᱥᱨᱟ, ᱟᱢ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱟᱢ ᱛᱤᱦᱤᱧ ᱦᱩᱫᱤᱥ ᱞᱮᱜᱟᱭ ᱢᱮ, ᱦᱩᱫᱤᱥ ᱜᱟᱱᱰᱚᱱᱚᱜ ᱢᱮ, ᱚᱠᱟᱴᱟᱜ ᱦᱚᱨ ᱛᱮ ᱛᱤᱦᱤᱧ ᱤᱧᱤᱧ ᱛᱟᱲᱟᱢ ᱮᱫᱟ, ᱚᱠᱟᱴᱟᱜ ᱰᱟᱦᱟᱨ ᱛᱮ ᱤᱧᱤᱧ ᱪᱟᱞᱟᱜ ᱠᱟᱱᱟ ᱛᱤᱦᱤᱧ, ᱤᱧᱟᱹᱜ ᱡᱤᱭᱚᱱ ᱨᱮᱭᱟᱜ ᱟᱱᱛ ᱛᱮᱫ ᱫᱚ ᱚᱠᱟᱴᱟᱜ ᱠᱟᱱᱟ? ᱡᱟᱭᱡᱩᱜᱽ ᱡᱤᱭᱚᱱ ᱥᱮᱫ, ᱡᱟᱭᱡᱩᱜᱽ ᱡᱤᱭᱚᱱ ᱥᱮᱫ ᱥᱮ ᱱᱚᱥᱴᱚᱜ ᱥᱮᱫ ᱠᱟᱱᱟ? ᱡᱩᱫᱤ ᱦᱟᱹᱞᱯᱷᱟᱹᱞ ᱦᱚᱨ ᱛᱮᱢ ᱪᱟᱞᱟᱜ ᱠᱟᱱ ᱠᱷᱟᱱ, ᱟᱹᱣᱲᱤ ᱜᱮ ᱢᱚᱱ ᱢᱟᱹᱨᱡᱤᱢ ᱠᱟᱹᱢᱤᱭᱮᱫᱟ, ᱤᱥᱚᱨ ᱥᱚᱢᱚᱭ ᱨᱮ ᱤᱥᱟᱹᱭ ᱦᱚᱲ ᱦᱩᱭ ᱠᱟᱛᱮ, ᱟᱢ ᱢᱟᱹᱥᱤᱦᱤ ᱵᱚᱭᱦᱟ ᱢᱤᱥᱨᱟ ᱦᱩᱭ ᱠᱟᱛᱮ, ᱤᱥᱚᱨᱟᱜ ᱠᱟᱛᱷᱟ ᱠᱚ ᱟᱢ ᱵᱟᱢ ᱟᱸᱡᱚᱢ ᱮᱫᱟ, ᱩᱱᱤᱭᱟᱜ ᱠᱟᱛᱷᱟ ᱟᱸᱡᱚᱢ ᱜᱮ ᱵᱟᱝ ᱥᱟᱱᱟᱭᱮᱫ ᱢᱮ ᱠᱟᱱᱟ, ᱢᱤᱫ ᱫᱚᱢ ᱦᱚᱸ ᱡᱤᱭᱚᱱ ᱨᱮ ᱵᱟᱢ ᱠᱚᱭ ᱡᱚᱝ ᱠᱟᱜᱼᱟ, ᱜᱷᱟᱨᱚᱸᱡᱽ ᱨᱮ ᱟᱢᱟᱜ ᱯᱚᱨᱤᱵᱟᱨ ᱜᱷᱟᱨᱚᱸᱡᱽ ᱵᱟᱢ ᱠᱚᱭ ᱡᱚᱝ ᱥᱮ ᱵᱟᱢ ᱟᱹᱭᱩᱨ ᱮᱫᱟ, ᱛᱚᱵᱮ ᱵᱟᱰᱟᱭ ᱠᱟᱜ ᱢᱮ ᱟᱢ ᱫᱚ ᱚᱥᱟᱨᱟᱜ ᱛᱮᱜᱮᱢ ᱪᱟᱞᱟᱜ ᱠᱟᱱᱟ᱾ ᱟᱫᱚ ᱱᱚᱣᱟ ᱵᱷᱤᱰᱤᱭᱳ ᱦᱚᱛᱮ ᱛᱮ, ᱤᱥᱚᱨᱟᱜ ᱠᱟᱛᱷᱟ ᱦᱚᱛᱮ ᱛᱮ ᱛᱮᱦᱮᱧ ᱯᱩᱥᱴᱟᱹᱣ ᱛᱮᱧ ᱞᱟᱹᱭ ᱦᱚᱪᱚᱜ ᱠᱟᱱᱟ ᱵᱚᱱ ᱛᱮᱦᱮᱧ, ᱡᱮ ᱠᱤ ᱚᱱᱠᱟᱱᱟᱜ ᱦᱚᱨ ᱨᱮᱜᱮ ᱡᱩᱫᱤ ᱛᱮᱦᱮᱧ ᱢᱮᱱᱟᱢ ᱠᱷᱟᱡ, ᱟᱢ ᱟᱢᱟᱜ ᱢᱚᱱ ᱢᱚᱛᱞᱚᱵ ᱞᱮᱠᱟᱢ ᱠᱟᱹᱢᱤᱭᱮᱫᱟ, ᱛᱚᱵᱮ ᱚᱥᱟᱨᱟᱜ ᱛᱮᱢ ᱪᱟᱞᱟᱜ ᱠᱟᱱᱟ ᱟᱢ ᱫᱚ᱾ ᱟᱨ ᱚᱱᱟ ᱨᱮᱭᱟᱜ ᱢᱩᱪᱟᱹᱫ ᱫᱚ ᱫᱩᱠ ᱟᱨ ᱠᱚᱥᱴᱚ ᱜᱮ ᱢᱮᱱᱟᱜᱼᱟ, ᱟᱨ ᱟᱹᱰᱤ ᱢᱩᱥᱠᱤᱞ ᱜᱮ ᱢᱮᱱᱟᱜᱼᱟ, ᱟᱨ ᱚᱸᱰᱮ ᱠᱷᱚᱡ ᱫᱩᱵᱟᱨᱟ ᱵᱟᱧᱪᱟᱣ ᱫᱚ ᱟᱨ ᱵᱟᱹᱱᱩᱜᱼᱟ᱾ ᱚᱱᱟ ᱤᱭᱟᱹᱛᱮ ᱛᱮᱦᱮᱧ ᱟᱹᱛ ᱟᱨ ᱚᱠᱛᱮ ᱢᱮᱱᱟᱜᱼᱟ, ᱟᱹᱰᱤ ᱫᱟᱢ ᱨᱮᱱᱟᱜ ᱥᱚᱢᱚᱭ ᱠᱟᱱᱟ᱾ ᱤᱥᱚᱨᱟᱜ ᱠᱟᱛᱷᱟ ᱨᱮᱵᱚᱱ ᱡᱟᱢᱟᱲᱚᱜᱼᱟ᱾ ᱟᱢ ᱦᱚᱸ ᱟᱞᱮᱭᱟᱜ ᱴᱤᱢ ᱨᱮ ᱥᱮᱞᱮᱫᱚᱜ ᱥᱟᱱᱟᱭᱮᱫ ᱢᱮ ᱠᱷᱟᱱ, ᱱᱚᱜᱼᱚᱭ ᱪᱚᱴ ᱨᱮ ᱧᱮᱞᱚᱜ ᱠᱟᱱ ᱱᱚᱢᱵᱚᱨ ᱨᱮ ᱯᱷᱳᱱ ᱞᱟᱜᱟᱣ ᱠᱟᱛᱮ ᱟᱢ ᱧᱩᱛᱩᱢᱮᱢ ᱚᱞ ᱦᱚᱪᱚ ᱫᱟᱲᱮᱭᱟᱜᱼᱟ, ᱟᱨ ᱟᱢ ᱞᱟᱹᱜᱤᱫ ᱠᱚᱭ ᱡᱚᱝ ᱞᱮ ᱫᱤᱥᱟᱹ ᱢᱮᱭᱟ, ᱡᱮᱢᱚᱱ ᱛᱮᱦᱮᱧ ᱠᱷᱚᱱ ᱟᱢ ᱦᱚᱸ ᱥᱟᱠᱲᱟ ᱰᱟᱦᱟᱨ ᱨᱮ ᱪᱟᱞᱟᱜ ᱨᱮᱭᱟᱜ ᱢᱤᱫᱴᱮᱱ ᱥᱤᱠᱷᱟᱹᱣᱱᱟ ᱟᱢᱮᱢ ᱧᱟᱢ, ᱟᱨ ᱤᱥᱚᱨᱟᱜ ᱠᱟᱛᱷᱟ ᱥᱮᱫ ᱟᱢᱟᱜ ᱢᱚᱱᱮ ᱟᱹᱪᱩᱨᱚᱜ, ᱟᱨ ᱥᱩᱞᱩᱠ ᱥᱮᱫ ᱟᱢᱮᱢ ᱪᱟᱞᱟᱜ, ᱟᱨ ᱨᱟᱹᱥᱠᱟᱹ ᱟᱢᱟᱜ ᱜᱷᱟᱨᱚᱸᱡᱽ ᱨᱮ ᱦᱤᱡᱩᱜ, ᱟᱨ ᱡᱟᱭᱡᱩᱜᱽ ᱡᱤᱭᱚᱱ ᱥᱮᱫ ᱟᱢᱮᱢ ᱥᱮᱱ ᱥᱮᱴᱮᱨᱚᱜ, ᱟᱨ ᱤᱥᱚᱨᱟᱜ ᱫᱤᱥᱚᱢ ᱨᱮ ᱟᱹᱰᱤ ᱢᱚᱡᱽ ᱛᱮᱢ ᱛᱟᱦᱮᱸ ᱫᱟᱲᱮᱭᱟᱜ᱾ ᱤᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱵᱚᱭᱦᱟ ᱢᱤᱥᱨᱟ ᱠᱚ ᱜᱚᱲᱚ ᱨᱮ ᱵᱷᱚᱨ ᱯᱮ ᱢᱟ᱾ ᱫᱩᱞᱟᱹᱲᱤᱭᱟᱹ ᱵᱚᱭᱦᱟ ᱢᱤᱥᱨᱟ, ᱵᱤᱥᱣᱟᱹᱥᱚᱜ ᱠᱟᱹᱱᱟᱹᱧ, ᱟᱥᱚᱜ ᱠᱟᱹᱱᱟᱹᱧ ᱤᱧ ᱛᱮᱦᱮᱧᱟᱜ ᱱᱚᱣᱟ ᱵᱷᱤᱰᱤᱭᱳ ᱧᱮᱞ ᱠᱟᱛᱮ ᱟᱢ ᱯᱩᱥᱴᱟᱹᱣ ᱛᱮᱢ ᱵᱟᱰᱟᱭ ᱠᱟᱜᱼᱟ ᱚᱥᱟᱨ ᱰᱟᱦᱟᱨ ᱫᱚ ᱚᱠᱟ ᱥᱮᱫ ᱪᱟᱞᱟᱜ ᱠᱟᱱᱟ, ᱟᱨ ᱚᱱᱟᱨᱮ ᱦᱚᱲ ᱠᱚ ᱪᱮᱫᱟᱜ ᱰᱷᱮᱨ ᱠᱚ ᱪᱟᱞᱟᱜ ᱠᱟᱱᱟ, ᱟᱨ ᱚᱱᱟ ᱨᱮᱭᱟᱜ ᱠᱟᱹᱢᱤ ᱠᱚᱫᱚ ᱪᱮᱫ ᱠᱟᱱᱟ, ᱟᱨ ᱚᱠᱟ ᱵᱤ ᱤᱫᱤ ᱥᱮᱴᱮᱨ ᱠᱟᱱᱟ, ᱟᱨ ᱥᱟᱠᱲᱟ ᱰᱟᱦᱟᱨ ᱫᱚ ᱛᱮᱦᱮᱧ ᱪᱮᱫ ᱠᱟᱱᱟ, ᱛᱤᱱᱟᱹᱜ ᱜᱟᱱ ᱦᱚᱲ ᱵᱚᱭᱦᱟ ᱢᱤᱥᱨᱟ ᱚᱱᱟ ᱛᱮᱠᱚ ᱪᱟᱞᱟᱜ ᱠᱟᱱᱟ, ᱟᱨ ᱚᱱᱟ ᱨᱮᱭᱟᱜ ᱢᱩᱪᱟᱹᱫ ᱛᱮᱫ ᱫᱚ ᱪᱮᱫ ᱞᱮᱠᱟ ᱥᱩᱞᱩᱠ ᱟᱨ ᱨᱟᱹᱥᱠᱟᱹ ᱢᱮᱱᱟᱜᱼᱟ, ᱱᱚᱣᱟ ᱯᱩᱥᱴᱟᱹᱣ ᱛᱮ ᱟᱢᱮᱢ ᱵᱟᱰᱟᱭ ᱠᱮᱫᱟ᱾ ᱟᱫᱚ ᱱᱚᱣᱟ ᱤᱥᱚᱨᱟᱜ ᱠᱟᱛᱷᱟ ᱟᱨᱦᱚᱸ ᱵᱟᱰᱟᱭ ᱥᱟᱱᱟᱭᱮᱫ ᱢᱮ ᱠᱷᱟᱱ, ᱢᱟ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱥᱟᱵᱥᱠᱨᱟᱭᱤᱵ ᱠᱟᱜ ᱢᱮ, ᱟᱨ ᱤᱥᱚᱨᱟᱜ ᱠᱟᱛᱷᱟ ᱠᱚ ᱡᱮᱢᱚᱱ ᱡᱟᱣᱜᱮ ᱟᱢᱮᱢ ᱧᱟᱢ᱾ ᱟᱨ ᱱᱚᱣᱟ ᱴᱤᱢ ᱠᱷᱚᱱ ᱡᱟᱣᱜᱮ ᱟᱞᱮ ᱞᱮ ᱠᱚᱭ ᱡᱚᱝ ᱮᱫᱟ, ᱤᱧ ᱟᱨ ᱟᱞᱮ ᱴᱤᱢ ᱨᱮᱱ ᱠᱚ ᱢᱤᱞᱟᱹᱣ ᱠᱟᱛᱮ ᱡᱟᱣᱜᱮ ᱞᱮ ᱠᱚᱭ ᱡᱚᱝ ᱮᱫᱟ, ᱡᱮᱢᱚᱱ ᱤᱥᱚᱨ ᱵᱟᱵᱟ ᱫᱚ ᱟᱡ ᱨᱮᱱ ᱜᱤᱫᱽᱨᱟᱹ ᱠᱚ ᱡᱩᱜᱟᱲ ᱟᱨᱮ ᱡᱚᱛᱚᱱ ᱠᱚ, ᱟᱨᱮ ᱵᱷᱚᱨ ᱠᱚ, ᱟᱨ ᱫᱟᱭᱟ ᱞᱟᱛᱟᱨ ᱨᱮ ᱫᱚᱦᱚ ᱠᱚ, ᱱᱚᱣᱟ ᱜᱮ ᱵᱤᱥᱮᱥ ᱱᱮᱦᱚᱨ ᱟᱨ ᱠᱚᱭ ᱡᱚᱝ ᱞᱮ ᱫᱚᱦᱚᱭᱮᱫᱟ᱾ ᱟᱨ ᱜᱷᱟᱨᱚᱸᱡᱽ ᱨᱮᱭᱟᱜ ᱡᱟᱦᱟᱱᱟᱜ ᱜᱮ ᱨᱩᱣᱟᱹ, ᱢᱩᱥᱠᱤᱞ, ᱥᱚᱭᱛᱟᱱᱟᱜ ᱵᱤᱰᱟᱹᱣ ᱟᱨ ᱮᱯᱮᱨ ᱦᱮᱸᱰᱮᱡ, ᱟᱨ ᱡᱤᱭᱚᱱ, ᱟᱠᱚᱣᱟᱜ ᱜᱷᱟᱨᱚᱸᱡᱽ ᱨᱮᱭᱟᱜ ᱟᱸᱥ ᱠᱚ, ᱡᱟᱦᱟᱸᱭ ᱫᱚ ᱜᱤᱫᱟᱹᱨ ᱯᱤᱫᱟᱹᱨ ᱨᱮᱭᱟᱜ ᱟᱸᱥ ᱠᱚ, ᱱᱚᱝᱠᱟᱱᱟᱜ ᱵᱤᱥᱮᱥ ᱡᱟᱹᱨᱩᱲ ᱞᱟᱹᱜᱤᱫ ᱡᱟᱣᱜᱮ ᱠᱚᱭ ᱡᱚᱝ ᱨᱮᱞᱮ ᱛᱟᱦᱮᱱ ᱠᱟᱱᱟ᱾ ᱟᱨ ᱤᱥᱥᱚᱨ ᱫᱚ ᱢᱤᱢᱤᱫ ᱟᱸᱥ ᱠᱚ ᱚᱱᱟ ᱵᱤᱥᱣᱟᱹᱥ ᱞᱮᱠᱟᱭ ᱯᱩᱨᱟᱹᱣ ᱮᱫᱟ᱾ ᱟᱫᱚ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱧᱟᱯᱟᱢ ᱟᱵᱚᱱ ᱟᱨ ᱢᱤᱫᱴᱤᱡ ᱵᱷᱤᱰᱤᱭᱳ ᱨᱮ, ᱟᱨ ᱵᱚᱱ ᱜᱟᱯᱟᱞ ᱢᱟᱨᱟᱣᱟ, ᱚᱱᱟᱨᱮ ᱟᱸᱡᱚᱢ ᱟᱵᱚᱱ ᱡᱮ ᱠᱤ ᱤᱥᱥᱚᱨ ᱵᱟᱵᱟ ᱫᱚ ᱪᱮᱫ ᱞᱮᱠᱟᱛᱮ ᱟᱭᱟᱜ ᱨᱟᱡᱽ ᱛᱮ ᱤᱫᱤ ᱵᱚᱱᱟ, ᱚᱱᱟ ᱞᱟᱹᱜᱤᱫ ᱪᱮᱫ ᱞᱮᱠᱟ ᱩᱱᱤ ᱢᱟᱱᱚᱛᱮ ᱦᱩᱭᱩᱜᱼᱟ, ᱟᱨ ᱟᱵᱚᱣᱟᱜ ᱢᱚᱱ ᱚᱱᱛᱚᱨ ᱨᱮ ᱪᱮᱫ ᱞᱮᱠᱟ ᱵᱚᱱ ᱫᱚᱦᱚᱭᱮᱭᱟ᱾ ᱛᱚᱵᱮ ᱢᱟ ᱤᱧ ᱟᱨ ᱤᱧᱟᱹᱜ ᱴᱤᱢ ᱥᱮᱫ ᱠᱷᱚᱱ ᱟᱯᱮ ᱡᱚᱛᱚ ᱠᱚ ᱟᱨᱦᱚᱸ ᱢᱤᱫ ᱫᱚᱢ ᱨᱟᱹᱥᱠᱟᱹ ᱥᱟᱞᱟᱜ ᱡᱟᱭ ᱢᱟᱹᱥᱤ ᱠᱤ, ᱡᱤᱥᱩ ᱢᱟᱨᱟᱝ᱾